ᱦᱮᱞᱳ ᱯᱷᱨᱮᱱᱰᱥ, ᱡᱚᱦᱟᱨ ᱡᱚᱛᱚ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱭᱩᱴᱩᱵᱽ ᱪᱮᱱᱮᱞ ᱨᱮ᱾ ᱛᱤᱦᱤᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭᱩᱜᱼᱟ ᱟᱯᱮ ᱡᱚᱛᱚ ᱠᱚ ᱞᱟᱹᱜᱤᱫ, ᱪᱮᱫᱟᱜ ᱥᱮ ᱛᱤᱦᱤᱧ ᱫᱚ ᱢᱤᱫᱴᱮᱱ ᱚᱱᱠᱟ ᱜᱮ ᱢᱟᱨᱟᱝ ᱮᱢᱮᱡᱤᱝ ᱯᱷᱮᱠᱴ ᱠᱮ ᱵᱟᱨᱮ ᱛᱤᱧ ᱞᱟᱹᱭ ᱯᱮᱭᱟ, ᱥᱟᱭᱟᱫ ᱟᱸᱡᱚᱢ ᱠᱟᱛᱮ ᱭᱟᱹᱠᱤᱱ ᱵᱟᱯᱮ ᱵᱩᱡᱷᱟᱹᱣᱟ᱾ ᱟᱨ ᱫᱮᱞᱟ ᱵᱚᱱ ᱛᱚ ᱪᱟᱞᱟᱜ ᱟᱵᱚᱱ ᱛᱤᱦᱤᱧ ᱫᱚ ᱛᱟᱢᱤᱞᱱᱟᱰᱩ ᱥᱴᱮᱴ ᱨᱮᱱᱟᱜ ᱢᱤᱫᱴᱮᱡ ᱠᱮᱯᱤᱴᱟᱞ, ᱡᱟᱦᱟᱸ ᱫᱚ ᱠᱟᱱᱟ ᱪᱮᱱᱱᱟᱭ, ᱟᱨ ᱪᱮᱱᱱᱟᱭ ᱠᱮ ᱟᱥᱯᱟᱥ ᱨᱮ ᱢᱤᱫᱴᱮᱡ ᱡᱟᱭᱜᱟ ᱢᱮᱱᱟᱜᱼᱟ, ᱚᱱᱟ ᱧᱩᱛᱩᱢ ᱫᱚ ᱠᱟᱱᱟ ᱢᱟᱦᱟᱵᱟᱞᱤᱯᱩᱨᱟᱢ᱾ ᱟᱨ ᱪᱮᱫ ᱞᱟᱹᱜᱤᱫ ᱢᱟᱦᱟᱵᱟᱞᱤᱯᱩᱨᱟᱢ ᱨᱮᱭᱟᱜ ᱧᱩᱛᱩᱢ ᱤᱧ ᱧᱩᱢ ᱠᱮᱫᱟ ᱟᱨ ᱪᱮᱫ ᱞᱟᱹᱜᱤᱫ ᱛᱟᱢᱤᱞᱱᱟᱰᱩ ᱥᱴᱮᱴ ᱤᱧ ᱤᱫᱤᱭᱮᱫ ᱵᱚᱱᱟ, ᱛᱚ ᱚᱱᱟ ᱵᱟᱨᱮᱛᱮ ᱯᱩᱨᱟᱹ ᱠᱞᱤᱭᱟᱨ ᱱᱚᱣᱟ ᱵᱷᱤᱰᱤᱭᱳ ᱨᱮᱜᱮᱧ ᱞᱟᱹᱭᱟ ᱦᱟᱸᱜ᱾ ᱛᱚ ᱥᱚᱵᱥᱮ ᱯᱮᱦᱞᱮ ᱵᱚᱱ ᱵᱟᱲᱟᱭᱟ ᱠᱤ ᱢᱟᱦᱟᱵᱟᱞᱤᱯᱩᱨᱟᱢ ᱨᱮ ᱢᱤᱫᱴᱮᱡ ᱚᱱᱠᱟ ᱪᱟᱴᱟᱱ ᱢᱮᱱᱟᱜᱼᱟ, ᱡᱟᱦᱟᱸ ᱫᱚ ᱵᱷᱤᱰᱤᱭᱳ ᱨᱮᱯᱮ ᱧᱮᱞ ᱧᱟᱢ ᱫᱟᱲᱮᱭᱟᱜ ᱠᱟᱱᱟ᱾ ᱱᱚᱣᱟ ᱪᱟᱴᱟᱱ ᱨᱮᱱᱟᱜ ᱠᱮᱯᱟᱥᱤᱴᱤ ᱪᱮᱫ ᱢᱮᱱᱟᱜᱼᱟ ᱵᱟᱹᱱᱩᱜᱼᱟ, ᱚᱠᱚᱭ ᱦᱚᱸ ᱵᱟᱠᱚ ᱵᱟᱲᱟᱭᱟ᱾ ᱟᱨ ᱱᱚᱣᱟ ᱠᱮ ᱟᱜᱮ ᱥᱟᱭᱮᱱᱥ ᱟᱜ ᱡᱟᱦᱟᱸ ᱛᱤᱱᱟᱹᱜ ᱞᱚ ᱛᱟᱦᱮᱱ ᱠᱟᱱᱟ ᱥᱮ ᱱᱤᱭᱚᱢ ᱛᱟᱦᱮᱱ ᱠᱟᱱᱟ, ᱡᱚᱛᱚ ᱯᱷᱮᱞ ᱪᱩᱠᱟᱹᱣ ᱠᱟᱱᱟ᱾ ᱥᱟᱭᱮᱱᱥ ᱨᱮ, ᱯᱷᱤᱡᱤᱠᱥ ᱨᱮ ᱟᱵᱚ ᱵᱚᱱ ᱯᱟᱲᱦᱟᱣ ᱠᱟᱱᱟ ᱠᱤ ᱡᱟᱦᱟᱸᱴᱟᱜ ᱯᱞᱮᱱ ᱥᱟᱨᱯᱷᱮᱥ ᱨᱮ ᱟᱜᱟᱨ ᱢᱤᱫᱴᱮᱡ ᱵᱚᱞ ᱵᱚᱱ ᱫᱚᱦᱚᱭᱟ, ᱢᱚᱛᱞᱚᱵ ᱜᱮᱸᱫ ᱵᱚᱱ ᱫᱚᱦᱚᱭᱟ, ᱛᱚ ᱚᱱᱟ ᱫᱚ ᱚᱸᱰᱮ ᱵᱟᱭ ᱥᱴᱮ ᱫᱟᱲᱮᱭᱟᱜᱼᱟ, ᱚᱸᱰᱮ ᱫᱚ ᱵᱟᱝ ᱛᱟᱦᱮᱱᱟ᱾ ᱪᱮᱫᱟᱜ ᱥᱮ ᱚᱱᱟ ᱨᱮᱱᱟᱜ ᱡᱚᱛᱚ ᱜᱮ ᱡᱚᱛᱚ ᱥᱟᱨᱯᱷᱮᱥ ᱚᱱᱟ ᱯᱞᱮᱱ ᱥᱟᱨᱯᱷᱮᱥ ᱨᱮ ᱵᱟᱝ ᱢᱤᱞᱟᱹᱜ ᱠᱟᱱᱟ, ᱚᱱᱟ ᱣᱟᱡᱟᱛᱮ ᱚᱸᱰᱮ ᱫᱚ ᱵᱟᱝ ᱛᱟᱦᱮᱱᱟ, ᱚᱱᱟ ᱫᱚ ᱚᱸᱰᱮ ᱠᱷᱚᱱ ᱰᱟᱣᱩᱱᱚᱜᱼᱟ, ᱢᱚᱛᱞᱚᱵ ᱜᱩᱲᱠᱟ ᱮᱴᱟᱜ ᱥᱮᱫ᱾ ᱛᱚ ᱚᱱᱟ ᱥᱟᱱᱟᱢ ᱨᱩᱞ, ᱱᱚᱰᱮ ᱯᱷᱤᱡᱤᱠᱥ ᱨᱮᱱᱟᱜ ᱨᱩᱞ ᱪᱟᱵᱟ ᱪᱩᱠᱟᱹᱣ ᱠᱟᱱᱟ ᱱᱚᱣᱟ ᱪᱟᱴᱟᱱ ᱧᱮᱞ ᱠᱟᱛᱮ᱾ ᱟᱨ ᱱᱚᱣᱟ ᱪᱟᱴᱟᱱ ᱠᱮ ᱵᱟᱨᱮ ᱛᱮ ᱛᱷᱚᱲᱟ ᱜᱟᱱ ᱵᱚᱱ ᱵᱟᱲᱟᱭ ᱧᱚᱜᱟ᱾ ᱱᱚᱣᱟ ᱨᱮᱭᱟᱜ ᱦᱟᱭᱤᱴ ᱨᱮᱱᱟᱜ ᱵᱚᱱ ᱠᱟᱛᱷᱟᱭ ᱠᱷᱟᱱ ᱫᱚ 20 ᱯᱷᱤᱴ ᱦᱟᱭᱤᱴ ᱢᱮᱱᱟᱜᱼᱟ ᱟᱨ ᱰᱟᱭᱢᱤᱴᱟᱨ ᱭᱟᱱᱤ ᱱᱚᱣᱟ ᱨᱮᱭᱟᱜ ᱪᱚᱲᱟᱭ ᱢᱮᱱᱟᱜᱼᱟ 16 ᱯᱷᱤᱴ᱾ ᱛᱚ ᱧᱮᱞ ᱧᱟᱢ ᱫᱟᱲᱮᱭᱟᱜᱼᱟ ᱯᱮ ᱱᱚᱣᱟ ᱪᱟᱴᱟᱱ ᱨᱮᱱᱟᱜ ᱟᱠᱨᱤᱛᱤ ᱚᱠᱟ ᱞᱮᱠᱟ ᱧᱮᱞᱚᱜ ᱠᱟᱱᱟ, ᱥᱟᱭᱤᱡᱽ ᱚᱠᱟ ᱞᱮᱠᱟ ᱧᱮᱞᱚᱜ ᱠᱟᱱᱟ, ᱱᱚᱰᱮ ᱛᱤᱱ ᱛᱤᱨᱤᱡ ᱦᱚᱲ ᱠᱚ ᱧᱮᱞᱚᱜ ᱠᱟᱱᱟ, ᱟᱯᱮ ᱡᱚᱛᱚ ᱯᱮ ᱵᱟᱲᱟᱭ ᱫᱟᱲᱮᱭᱟᱜᱼᱟ᱾ ᱱᱚᱣᱟ ᱫᱚ 7ᱣᱤ ᱥᱟᱫᱤ ᱠᱷᱚᱱ ᱥᱴᱟᱨᱴ ᱞᱮᱱᱟ, ᱱᱚᱣᱟ ᱪᱟᱴᱟᱱ ᱢᱮᱱᱟᱜᱼᱟ 7ᱣᱤ ᱥᱟᱫᱤ ᱠᱷᱚᱱ, ᱢᱚᱛᱞᱚᱵ ᱱᱤᱛ ᱦᱟᱹᱵᱤᱡ ᱛᱮ 1200 ᱥᱟᱞ ᱦᱩᱭ ᱪᱩᱠᱟᱹᱣ ᱠᱟᱱᱟ ᱱᱚᱣᱟ ᱪᱟᱴᱟᱱ ᱨᱮᱱᱟᱜ᱾ ᱛᱚᱵᱚᱱ ᱵᱟᱲᱟᱭ ᱫᱟᱲᱮᱭᱟᱜᱼᱟ ᱱᱚᱣᱟ ᱨᱮ ᱟᱭᱢᱟ ᱜᱮ ᱥᱟᱭᱮᱱᱴᱤᱥᱴ, ᱡᱟᱦᱟᱸ ᱛᱤᱱᱟᱹᱜ ᱚᱸᱰᱮ ᱨᱮᱱ ᱜᱚᱵᱷᱚᱨᱱᱚᱨ ᱛᱟᱦᱮᱸ ᱠᱟᱱᱟ, ᱩᱱᱤ ᱜᱚᱵᱷᱚᱨᱱᱚᱨ ᱱᱚᱣᱟ ᱪᱟᱴᱟᱱ ᱥᱟᱛᱴᱤ ᱦᱟᱹᱛᱤ ᱛᱮ ᱚᱨ ᱦᱚᱪᱚ ᱞᱮᱫᱟ, ᱞᱮᱠᱤᱱ ᱱᱚᱣᱟ ᱪᱟᱴᱟᱱ ᱡᱟᱦᱟᱸ ᱠᱮ ᱛᱟᱦᱟᱸ ᱜᱮ ᱛᱟᱦᱮᱱᱟ, ᱢᱚᱛᱞᱚᱵ 1 ᱢᱤᱞᱤᱢᱤᱴᱟᱨ ᱞᱟᱹᱜᱤᱫ ᱦᱚᱸ ᱚᱸᱰᱮ ᱠᱷᱚᱱ ᱵᱟᱝ ᱦᱤᱞᱟᱹᱣ ᱞᱮᱱᱟ᱾ ᱛᱚ ᱱᱚᱣᱟ ᱠᱟᱱᱟ ᱱᱚᱣᱟ ᱪᱟᱴᱟᱱ ᱨᱮᱱᱟᱜ ᱟᱥᱞᱤᱭᱟᱛ᱾ ᱟᱨ ᱱᱚᱣᱟ ᱨᱮ ᱪᱮᱫ ᱚᱱᱠᱟ ᱥᱩᱯᱟᱨ ᱯᱟᱣᱟᱨ ᱢᱮᱱᱟᱜᱼᱟ ᱥᱮ ᱦᱤᱥᱴᱨᱤᱠᱟᱞ ᱵᱟᱦᱩᱵᱟᱞᱤᱭᱟᱜ ᱯᱟᱣᱟᱨ ᱱᱚᱣᱟ ᱨᱮ ᱢᱮᱱᱟᱜᱼᱟ, ᱚᱠᱚᱭ ᱦᱚᱸ ᱵᱟᱠᱚ ᱵᱟᱲᱟᱭᱟ᱾ ᱟᱨ ᱱᱚᱣᱟ ᱠᱮ ᱞᱟᱦᱟᱨᱮ ᱥᱟᱱᱟᱢ ᱥᱟᱭᱮᱱᱥ ᱨᱮᱭᱟᱜ ᱨᱩᱞ ᱠᱷᱟᱛᱚᱢ ᱪᱩᱠᱟᱹᱣ ᱠᱟᱱᱟ᱾ ᱱᱚᱣᱟ ᱨᱮ ᱟᱭᱢᱟ ᱵᱷᱤᱡᱤᱴᱟᱨᱥ ᱠᱚ ᱛᱟᱦᱮᱸ ᱠᱟᱱᱟ, ᱡᱟᱦᱟᱸ ᱫᱚ ᱚᱥᱴᱨᱮᱞᱤᱭᱟ ᱠᱷᱚᱱ ᱠᱚ ᱦᱮᱡ ᱮᱱᱟ, ᱫᱩᱵᱟᱭ ᱠᱷᱚᱱ ᱠᱚ ᱦᱮᱡ ᱮᱱᱟ, ᱤᱝᱞᱮᱱᱰ ᱠᱷᱚᱱ ᱠᱚ ᱦᱮᱡ ᱮᱱᱟ, ᱡᱚᱛᱚ ᱦᱚᱲ ᱱᱚᱣᱟ ᱧᱮᱞ ᱠᱟᱛᱮ ᱵᱟᱥ ᱱᱚᱣᱟ ᱜᱮᱠᱚ ᱠᱞᱤᱭᱟᱨᱤᱯᱷᱟᱭ ᱠᱮᱫᱟ ᱟᱨ ᱱᱚᱣᱟ ᱨᱮ ᱢᱤᱫᱴᱮᱡ ᱟᱪᱪᱷᱟ ᱥᱟ ᱱᱟᱢ ᱠᱚ ᱮᱢᱟᱣᱟᱫᱟ, ᱟᱨ ᱚᱱᱟ ᱫᱚ ᱠᱟᱱᱟ ᱠᱨᱤᱥᱱᱟ ᱵᱟᱴᱟᱨ ᱵᱚᱞ, ᱠᱨᱤᱥᱱᱟ ᱵᱟᱴᱟᱨ ᱵᱚᱞ ᱠᱚ ᱢᱮᱛᱟᱜ ᱠᱟᱱᱟ᱾ ᱛᱚ ᱛᱚ ᱜᱟᱭᱤᱡ, ᱯᱷᱟᱭᱱᱟᱞᱤ ᱯᱮ ᱟᱸᱡᱚᱢ ᱪᱩᱠᱟᱹᱣ ᱠᱮᱫᱟ ᱱᱚᱣᱟ ᱪᱟᱴᱟᱱ ᱠᱮ ᱵᱟᱨᱮ ᱛᱮ, ᱟᱨ ᱱᱚᱣᱟ ᱪᱟᱴᱟᱱ ᱠᱮ ᱵᱟᱨᱮ ᱛᱮ ᱟᱜᱟᱨ ᱟᱯᱮ ᱦᱚᱸ ᱱᱚᱣᱟ ᱪᱟᱴᱟᱱ ᱟᱯᱮᱭᱟᱜ ᱢᱮᱫ ᱛᱮ ᱧᱮᱧᱮᱞ ᱥᱟᱱᱟᱭᱮᱫ ᱯᱮᱭᱟ, ᱛᱚ ᱛᱟᱢᱤᱞᱱᱟᱰᱩ ᱥᱴᱮᱴ ᱪᱟᱞᱟᱣ ᱠᱟᱛᱮ ᱪᱮᱱᱱᱟᱭ ᱠᱷᱚᱱ ᱢᱚᱦᱟᱵᱟᱞᱤᱯᱩᱨᱚᱢ ᱨᱮᱱᱟᱜ ᱴᱨᱮᱱ ᱭᱟ ᱛᱚ ᱵᱟᱥ ᱫᱣᱟᱨᱟ ᱯᱮ ᱪᱟᱞᱟᱣ ᱫᱟᱲᱮᱭᱟᱜᱼᱟ ᱟᱨ ᱪᱟᱞᱟᱣ ᱠᱟᱛᱮ ᱯᱮ ᱵᱷᱤᱡᱤᱴᱟ᱾ ᱛᱚ ᱱᱚᱝᱠᱟ ᱜᱮ ᱮᱢᱮᱡᱤᱝ ᱯᱷᱮᱠᱴ ᱵᱟᱲᱟᱭ ᱞᱟᱹᱜᱤᱫ ᱤᱧᱟᱹᱜ ᱪᱮᱱᱮᱞ ᱭᱟᱱᱤ ᱢᱟᱭ ᱥᱟᱯᱳᱨᱴ ᱡᱚᱞᱫᱤ ᱠᱷᱚᱱ ᱡᱚᱞᱫᱤ ᱯᱮ ᱥᱟᱵᱥᱠᱨᱟᱭᱤᱵᱟ, ᱪᱮᱫᱟᱜ ᱥᱮ ᱱᱚᱣᱟ ᱪᱮᱱᱮᱞ ᱨᱮ ᱱᱚᱝᱠᱟ ᱜᱮ ᱭᱩᱴᱩᱵ ᱥᱮ ᱨᱤᱞᱮᱴᱮᱰ ᱭᱟ ᱛᱚ ᱯᱷᱮᱠᱴ ᱥᱮ ᱨᱤᱞᱮᱴᱮᱰ ᱟᱞᱟᱜᱽ ᱟᱞᱟᱜᱽ ᱯᱞᱮᱞᱤᱥᱴ ᱵᱮᱱᱟᱣ ᱪᱩᱠᱟᱹᱣ ᱠᱟᱱᱟ᱾ ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱯᱮ ᱡᱚᱛᱚ ᱞᱟᱹᱜᱤᱫ ᱱᱚᱣᱟ ᱪᱮᱱᱮᱞ ᱟᱹᱰᱤ ᱡᱟᱫᱟ ᱤᱢᱯᱮᱠᱴᱯᱷᱩᱞ ᱦᱩᱭ ᱫᱟᱲᱮᱭᱟᱜᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱧᱮᱞ ᱞᱟᱹᱜᱤᱫ ᱛᱮ᱾